ᱜᱳ ᱦᱚᱛᱛᱟᱠᱟᱨᱤ ᱦᱚᱲ ᱫᱚᱞᱮ ᱵᱟᱝ ᱠᱟᱱᱟ, ᱜᱳ ᱥᱮᱵᱟᱭᱤᱛ ᱠᱟᱱᱟᱞᱮ᱾ ᱟᱹᱫᱤᱵᱟᱹᱥᱤ ᱥᱟᱱᱛᱟᱞ ᱠᱟᱱᱟ ᱵᱚᱱ, ᱟᱹᱱ ᱟᱹᱨᱤ ᱛᱮ ᱯᱮᱨᱮᱡ ᱟᱠᱟᱱᱟ ᱵᱚᱱ᱾ ᱟᱯᱟᱱ ᱟᱹᱯᱤᱱ ᱴᱷᱟᱶ ᱨᱮ ᱟᱯᱟᱱ ᱟᱹᱯᱤᱱ ᱫᱚ ᱢᱟᱱᱟᱣ ᱫᱟᱵᱚᱱ, ᱚᱠᱚᱭ ᱠᱚᱫᱚ ᱵᱟᱵᱚ ᱢᱟᱱᱟᱣ ᱫᱟᱵᱚᱱ᱾ ᱮᱱᱛᱮ ᱨᱮᱦᱚᱸ ᱱᱤᱭᱟᱹ ᱠᱟᱛᱷᱟ ᱫᱚ ᱱᱤᱛᱚᱜ ᱜᱟᱞᱚᱪ ᱨᱮᱱᱟᱜ ᱠᱟᱱ ᱛᱟᱵᱚᱱᱟ᱾ ᱜᱟᱞᱚᱪ ᱛᱟᱞᱟ ᱛᱮᱜᱮ ᱥᱟᱱᱛᱟᱲ ᱥᱟᱶᱛᱟ ᱫᱚ ᱵᱟᱧᱪᱟᱣ ᱛᱟᱦᱮᱱᱟ᱾ ᱪᱮᱫᱟᱜ ᱥᱮ ᱟᱵᱚᱱᱟᱜ ᱟᱹᱨᱤᱪᱟᱹᱞᱤ ᱟᱵᱚ ᱜᱮᱵᱚᱱ ᱵᱟᱧᱪᱟᱣ ᱫᱟᱲᱮᱭᱟᱜᱼᱟ᱾ ᱫᱤᱠᱩ ᱢᱩᱪᱟᱹᱫ ᱫᱚ ᱵᱟᱭ ᱞᱟᱹᱭ ᱫᱟᱲᱮᱭᱟᱜᱼᱟ, ᱢᱩᱪᱟᱹᱫ ᱵᱟᱭ ᱪᱟᱵᱟ ᱫᱟᱲᱮᱭᱟᱜᱼᱟ᱾ ᱡᱩᱫᱤ ᱟᱢᱟᱜ ᱟᱛᱳ ᱨᱮᱱᱟᱜ ᱟᱢᱟᱜ ᱢᱟᱹᱡᱷᱤ ᱛᱷᱟᱱ ᱥᱮ ᱡᱟᱦᱮᱨ ᱛᱷᱟᱱ ᱡᱩᱫᱤ ᱵᱟᱢ ᱯᱨᱚᱛᱤᱥᱴᱷᱟ ᱫᱟᱲᱮᱭᱟᱜᱼᱟ ᱥᱮ ᱵᱟᱢ ᱥᱛᱷᱟᱯᱚᱱ ᱫᱟᱲᱮᱭᱟᱜᱼᱟ ᱥᱮ ᱵᱟᱢ ᱵᱚᱸᱜᱟ ᱵᱩᱨᱩ ᱫᱮᱵᱟ ᱥᱮᱵᱟ ᱫᱟᱲᱮᱭᱟᱜᱼᱟ, ᱚᱱᱟ ᱫᱚ ᱟᱢᱟᱜ ᱠᱷᱟᱢᱛᱤ ᱠᱟᱱᱟ ᱥᱚᱢᱟᱡᱽ ᱨᱮ᱾ ᱱᱤᱭᱟᱹ ᱫᱚ ᱟᱵᱚ ᱵᱚᱱ ᱢᱩᱪᱟᱹᱫ ᱫᱟ, ᱥᱚᱨᱠᱟᱨ ᱵᱚᱱ ᱫᱳᱥᱮ ᱠᱟᱱᱟ, ᱱᱤᱭᱟᱹ ᱫᱚ ᱡᱷᱚᱛᱚ ᱦᱚᱲ ᱵᱚᱱ ᱩᱫᱩᱜ ᱫᱟ, ᱠᱤᱱᱛᱩ ᱢᱤᱫᱴᱮᱱ ᱠᱟᱹᱴᱩᱵ ᱡᱩᱫᱤ ᱩᱫᱩᱜ ᱟᱵᱚᱱ, ᱢᱟᱱᱮ ᱫᱳᱥᱮ ᱞᱟᱹᱜᱤᱫ ᱵᱚᱱ ᱥᱚᱨᱠᱟᱨ, ᱡᱩᱫᱤ ᱱᱚᱝᱠᱟ ᱛᱤ ᱠᱟᱹᱴᱩᱵ ᱩᱫᱩᱜ ᱠᱟᱛᱮ ᱵᱚᱱ ᱩᱫᱩᱜᱟ, ᱢᱟᱱᱮ ᱯᱩᱱᱭᱟ ᱠᱟᱹᱴᱩᱵ ᱠᱤᱱᱛᱩ ᱟᱵᱚ ᱥᱮᱫ ᱟᱹᱪᱩᱨ ᱠᱟᱱᱟ ᱠᱷᱟᱡ᱾ 100ᱴᱤ ᱟᱛᱳ ᱢᱚᱫᱽᱫᱷᱮ ᱡᱩᱫᱤ ᱥᱚᱢᱤᱠᱠᱷᱟᱧ ᱧᱮᱞᱟ, ᱟᱜᱟᱢᱤ ᱫᱚ ᱦᱚᱭᱛᱳ ᱥᱟᱱᱛᱟᱞᱤ ᱨᱮ ᱱᱤᱭᱟᱹ ᱥᱚᱢᱤᱠᱠᱷᱟ ᱨᱮ ᱟᱬᱜᱚᱱᱟᱭ ᱠᱷᱟᱡ, ᱚᱠᱛᱚ ᱱᱟᱹᱯᱤᱛ ᱵᱟᱝ ᱦᱩᱭ ᱠᱟᱱᱟ, ᱦᱩᱭᱩᱜᱼᱟ ᱠᱷᱟᱡ, ᱛᱤᱱᱟᱹᱜ ᱟᱛᱳ ᱨᱮ ᱛᱤᱱᱟᱹᱜ ᱢᱟᱹᱡᱷᱤ ᱛᱷᱟᱱ ᱢᱮᱱᱟᱜ ᱛᱟᱵᱚᱱᱟ? ᱥᱚᱨᱠᱟᱨ ᱵᱟᱭ ᱞᱟᱹᱭ ᱠᱮᱫᱟ ᱡᱮ ᱢᱟᱹᱡᱷᱤ ᱛᱷᱟᱱ ᱟᱞᱚᱢ ᱫᱚᱦᱚᱭ ᱛᱟᱢᱟ, ᱥᱚᱨᱠᱟᱨ ᱟᱞᱚᱭ ᱞᱟᱹᱭ ᱫᱟᱭ ᱡᱮ ᱡᱟᱦᱮᱨ ᱛᱷᱟᱱ ᱟᱞᱚᱢ ᱵᱮᱱᱟᱣᱟ ᱥᱮ ᱟᱞᱚᱢ ᱵᱚᱸᱜᱟ ᱵᱩᱨᱩᱜᱼᱟ, ᱠᱤᱱᱛᱩ ᱥᱟᱱᱛᱟᱲ ᱜᱮ ᱥᱟᱱᱛᱟᱲ ᱟᱛᱳ ᱨᱮ ᱵᱟᱹᱱᱩᱜ ᱛᱟᱵᱚᱱᱟ᱾ ᱛᱟᱦᱚᱞᱮ ᱟᱹᱫᱤᱵᱟᱹᱥᱤ ᱟᱫᱤᱛᱛᱚ, ᱢᱟᱱᱮ ᱟᱹᱫᱤ ᱟᱹᱨᱤᱪᱟᱹᱞᱤ ᱥᱮᱣᱨᱟ ᱟᱵᱚ ᱜᱮᱵᱚᱱ, ᱢᱟᱱᱮ ᱪᱮᱫ ᱵᱚᱱ ᱢᱩᱪᱟᱹᱫ ᱫᱟᱵᱚᱱ᱾ ᱱᱤᱭᱟᱹ ᱡᱚᱱᱱᱮ ᱫᱟᱭᱤ ᱫᱚ ᱟᱵᱚ ᱥᱚᱨᱠᱟᱨ ᱫᱚ ᱵᱟᱝ, ᱥᱚᱨᱠᱟᱨ ᱫᱚ ᱢᱟᱱᱟᱣ ᱯᱟᱞᱟᱣᱟᱭ, ᱩᱱᱤᱭᱟᱭ ᱜᱚᱲᱚᱣᱟᱭᱟᱭ ᱠᱷᱟᱡ᱾ ᱠᱤᱱᱛᱩ ᱜᱚᱲᱚ ᱟᱵᱚ ᱵᱮᱱᱟᱣᱮᱫ ᱛᱮ ᱵᱟᱵᱚ ᱜᱚᱲᱚ ᱫᱟᱲᱮᱭᱟᱜ ᱠᱟᱱᱟ᱾ ᱛᱤᱱ ᱡᱮᱢᱚᱱ ᱢᱤᱦᱩ ᱠᱟᱛᱷᱟ, ᱥᱚᱸᱜᱮ ᱥᱚᱸᱜᱮ 4-5 ᱜᱷᱚᱱᱴᱟ ᱯᱚᱨ ᱟᱲᱟᱜ ᱠᱟᱜ ᱠᱚᱣᱟ ᱠᱚ᱾ ᱟᱵᱚ ᱞᱟᱹᱭ ᱵᱩᱡᱷᱟᱹᱣ ᱠᱟᱫᱟ ᱱᱤᱭᱟᱹ ᱫᱚ ᱟᱹᱨᱤᱪᱟᱹᱞᱤ ᱠᱟᱱᱟ, ᱱᱤᱭᱟᱹ ᱫᱚ ᱠᱳᱱᱳ ᱢᱟᱱᱮ ᱯᱟᱪᱟᱨ ᱥᱮ ᱟᱠᱷᱨᱤᱧ ᱥᱮ ᱵᱮᱵᱽᱥᱟ ᱵᱟᱱᱤᱡᱽᱡᱚ ᱞᱟᱹᱜᱤᱫ ᱫᱚ ᱵᱟᱝ ᱪᱟᱜ ᱠᱟᱱᱟ᱾ ᱱᱤᱭᱟᱹ ᱫᱷᱚᱨᱢᱤᱭᱚ ᱢᱟᱱᱮ ᱢᱚᱱ ᱮᱢ ᱦᱩᱭ ᱠᱟᱱᱟ, ᱚᱱᱟ ᱢᱚᱱ ᱥᱮᱴᱮᱨ ᱦᱚᱴᱚ ᱪᱟᱞᱟᱜ ᱠᱟᱱᱟ ᱠᱚ ᱠᱷᱟᱡ᱾ ᱱᱤᱭᱟᱹ ᱵᱩᱴ ᱵᱟᱰᱟᱭ ᱦᱚᱪᱚ ᱠᱮᱫ ᱠᱚᱣᱟ ᱵᱚᱱ, ᱛᱟᱨᱯᱚᱨ ᱟᱲᱟᱜ ᱠᱮᱫ ᱵᱚᱱᱟ ᱠᱚ᱾ ᱱᱤᱛᱚᱜ ᱦᱚᱸ ᱱᱤᱭᱟᱹ ᱠᱟᱛᱷᱟ ᱜᱟᱞᱚᱪᱚᱜ ᱠᱟᱱᱟ᱾ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱛᱟᱞᱟᱛᱮ ᱥᱟᱱᱛᱟᱲ ᱥᱟᱶᱛᱟ ᱵᱟᱧᱪᱟᱣ ᱨᱮᱱᱟᱜ ᱠᱟᱹᱢᱤ ᱠᱟᱱ ᱛᱟᱵᱚᱱᱟᱭ᱾ ᱚᱱᱟ ᱠᱷᱟᱹᱛᱤᱨ ᱢᱟᱹᱱ ᱥᱟᱦᱤᱛᱛᱤᱠ ᱦᱤᱥᱟᱹᱵ ᱛᱮ ᱚᱱᱚᱞᱤᱭᱟᱹ ᱥᱮ ᱥᱟᱦᱤᱛᱛᱤᱠ ᱱᱚᱝᱠᱟ ᱵᱮᱠᱠᱷᱟ, ᱱᱚᱝᱠᱟᱱ ᱦᱚᱲᱟᱜ ᱥᱮ ᱱᱚᱝᱠᱟᱱ ᱦᱚᱲ ᱴᱷᱮᱱ ᱜᱮ ᱱᱤᱭᱟᱹ ᱟᱞᱳᱪᱚᱱᱟ ᱞᱟᱹᱜᱤᱫ ᱥᱟᱱᱛᱟᱲ ᱨᱮ ᱥᱮᱴᱮᱨ ᱠᱟᱱᱟᱭ᱾ ᱟᱵᱚ ᱱᱚᱜᱼᱚ ᱠᱟᱛᱮ ᱛᱮᱦᱮᱧ ᱥᱚᱢᱟᱡᱽ ᱛᱟᱞᱟᱨᱮ, ᱫᱮᱥ ᱛᱟᱞᱟ, ᱫᱤᱥᱚᱢ ᱛᱟᱞᱟᱨᱮ ᱢᱟᱹᱡᱷᱤ ᱵᱟᱵᱟ ᱠᱚᱴᱷᱮᱱ ᱱᱮᱦᱚᱨᱤᱧ ᱫᱚᱦᱚᱭᱟ, ᱱᱚᱣᱟ ᱠᱟᱛᱷᱟ ᱟᱵᱚ ᱪᱟᱨᱪᱟᱣ ᱠᱟᱛᱮ ᱥᱚᱢᱟᱡᱽ ᱨᱮ ᱟᱵᱚᱨᱮᱱ ᱯᱚᱝᱲᱟ ᱠᱚ ᱪᱤᱭᱟᱹᱣ ᱫᱚᱦᱚ ᱠᱚ ᱦᱩᱭᱩᱜᱼᱟ ᱟᱨ ᱫᱤᱠᱩ ᱵᱟᱲᱟᱭ ᱦᱚᱪᱚ ᱠᱚ ᱦᱩᱭᱩᱜᱼᱟ᱾ ᱟᱞᱮ ᱫᱚ ᱜᱳ ᱦᱚᱛᱛᱟᱠᱟᱨᱤ ᱦᱚᱲ ᱫᱚᱞᱮ ᱵᱟᱝ ᱠᱟᱱᱟ, ᱜᱳ ᱥᱮᱵᱟᱭᱤᱛ ᱠᱟᱱᱟᱞᱮ᱾ ᱪᱮᱫᱟᱜ ᱵᱟᱝᱢᱟ ᱵᱤᱥᱥᱚ ᱥᱚᱥᱱᱚᱜ ᱨᱮᱫᱚ, ᱥᱚᱵᱷᱭᱚᱛᱟ ᱨᱮᱱᱟᱜ ᱠᱨᱚᱢᱚ ᱵᱤᱠᱟᱥ ᱨᱮ ᱰᱟᱹᱝᱨᱤᱭᱟᱜ ᱛᱟᱨᱮᱱ ᱛᱮᱜᱮ ᱥᱚᱵᱷᱚᱛᱟ ᱫᱚ ᱦᱮᱡ ᱟᱠᱟᱱᱟ᱾ ᱟᱵᱚ ᱞᱤᱴᱟᱹ ᱜᱟᱹᱭ ᱰᱟᱹᱝᱨᱤ ᱟᱵᱚ ᱠᱟᱰᱟ ᱮᱢ ᱠᱟᱫ ᱵᱚᱱᱟᱭ ᱯᱤᱛᱚᱞ ᱵᱟᱸᱫᱟ ᱠᱷᱚᱱᱟᱜ᱾ ᱟᱵᱚ ᱱᱩ ᱛᱮ ᱥᱤ ᱠᱟᱛᱮᱫ, ᱦᱟᱥᱟ ᱪᱟᱥ ᱠᱟᱛᱮᱫ ᱦᱚᱲ ᱠᱚ ᱡᱚᱢ ᱟᱠᱟᱫᱟ᱾ ᱱᱩᱠᱩᱣᱟᱜ ᱱᱟᱦᱮᱞ ᱚᱨᱛᱮ ᱟᱵᱚᱣᱟᱜ ᱯᱷᱚᱥᱚᱞ ᱦᱮᱡ ᱟᱠᱟᱱᱟ᱾ ᱜᱟᱹᱭ ᱰᱟᱹᱝᱨᱤᱭᱟᱜ, ᱟᱵᱚᱣᱟᱜ ᱠᱟᱰᱟᱣᱟᱜ ᱜᱟᱹᱲᱤ ᱛᱮ ᱚᱨ ᱛᱮ ᱥᱟᱜᱟᱲ ᱛᱮ ᱫᱤᱥᱚᱢ ᱨᱮ ᱱᱚᱣᱟ ᱨᱮᱱᱟᱜ ᱡᱟᱱ ᱵᱮᱵᱚᱥᱛᱷᱟ ᱪᱚᱞ ᱟᱠᱟᱱᱟ᱾ ᱯᱟᱹᱦᱤᱞ ᱢᱟ ᱱᱚᱣᱟ ᱡᱟᱱ ᱵᱟᱝ ᱛᱟᱦᱮᱸ ᱠᱟᱱᱟ᱾ ᱱᱚᱣᱟ ᱨᱮᱱ ᱟᱵᱚ ᱮᱛᱚᱦᱚᱵ ᱨᱮᱱ ᱦᱚᱲ ᱠᱟᱱᱟ ᱵᱚᱱ᱾ ᱮᱠᱫᱚᱢ᱾ ᱱᱚᱣᱟ ᱠᱟᱛᱷᱟ ᱟᱵᱚ ᱥᱚᱢᱟᱡᱽ ᱨᱮ ᱱᱤᱛᱚᱜ ᱞᱟᱹᱭ ᱨᱮᱱᱟᱜ ᱞᱟᱹᱠᱛᱤ ᱢᱮᱱᱟᱜᱼᱟ᱾ ᱩᱱᱟᱹᱜ ᱢᱟᱨᱮ ᱦᱚᱲ ᱠᱟᱱᱟ ᱵᱚᱱ᱾ ᱮᱠᱫᱚᱢ᱾ ᱡᱟᱦᱟᱸ ᱨᱮᱫᱚ ᱢᱟᱨᱮ ᱦᱚᱲ ᱠᱟᱱᱟ ᱵᱚᱱ, ᱚᱱᱟ ᱠᱷᱟᱹᱛᱤᱨ ᱛᱮ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ᱾ ᱱᱤᱭᱟᱹ ᱨᱤᱛᱤ ᱨᱮᱣᱟᱡᱽ ᱠᱷᱚᱱ ᱵᱚᱱ ᱥᱟᱦᱟ ᱞᱮᱱᱠᱷᱟᱱ, ᱱᱤᱭᱟᱹ ᱛᱷᱩᱛᱤ ᱠᱚ ᱡᱩᱫᱤ ᱢᱚᱪᱟ ᱨᱮᱜᱮ ᱛᱟᱦᱮᱸ ᱞᱮᱱᱠᱷᱟᱱ, ᱛᱟᱦᱚᱞᱮ ᱵᱟᱝ ᱜᱟᱱᱚᱜᱼᱟ᱾ ᱱᱤᱛᱚᱜ ᱯᱩᱛᱷᱤ ᱨᱮ ᱡᱚᱠᱷᱚᱱ ᱦᱮᱡ ᱠᱟᱱᱟ, ᱱᱤᱛᱚᱝ ᱫᱚ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱨᱮ, ᱢᱟᱱᱮ ᱵᱤᱥᱥᱚ ᱟᱹᱫᱤᱵᱟᱹᱥᱤ ᱡᱟᱦᱟᱸ ᱫᱚ ᱟᱹᱫᱤ ᱟᱹᱨᱤᱪᱟᱹᱞᱤ ᱠᱚ ᱟᱵᱚ ᱛᱟᱞᱟᱨᱮ ᱢᱮᱱᱟᱜᱼᱟ᱾ ᱱᱤᱛᱚᱝ ᱟᱴᱚᱠ ᱠᱟᱛᱮ, ᱢᱤᱦᱩ ᱟᱴᱚᱠ ᱠᱟᱛᱮ ᱚᱠᱟ ᱠᱷᱚᱱ ᱚᱠᱟ ᱨᱮᱵᱚᱱ ᱦᱤᱡᱩᱜ ᱠᱟᱱᱟ, ᱚᱠᱟ ᱠᱟᱛᱷᱟ ᱠᱚ ᱨᱟᱠᱟᱵ ᱦᱤᱡᱩᱜ ᱠᱟᱱᱟ, ᱟᱨ ᱚᱠᱟ ᱠᱟᱛᱷᱟ ᱠᱚ ᱯᱩᱛᱷᱤ ᱨᱮ ᱛᱚᱞ ᱠᱟᱛᱮ ᱨᱮᱠᱚᱨᱰ ᱫᱚᱨᱠᱟᱨᱚᱜ ᱠᱟᱱᱟ, ᱚᱱᱟ ᱦᱚᱸ ᱢᱤᱫᱴᱮᱱ ᱢᱤᱫ ᱞᱮᱠᱟ ᱫᱚ ᱠᱟᱹᱢᱤ ᱞᱟᱦᱟ ᱫᱚ ᱞᱟᱦᱟ ᱟᱠᱟᱫ ᱛᱟᱵᱚᱱᱟᱭ ᱢᱟᱹᱱ ᱢᱟᱱᱚᱛᱟᱱ ᱜᱩᱨᱩ ᱵᱟᱵᱟ ᱥᱚᱢᱟᱭ ᱠᱤᱥᱠᱩ᱾ ᱯᱩᱛᱷᱤ ᱜᱮ ᱱᱤᱛᱚᱝ ᱫᱚ ᱨᱮᱠᱚᱨᱰ ᱛᱟᱵᱚᱱ, ᱵᱤᱥᱥᱚ ᱟᱹᱫᱤᱵᱟᱹᱥᱤ ᱫᱤᱵᱚᱥ᱾ ᱱᱤᱭᱟᱹ ᱠᱚ ᱡᱩᱫᱤ ᱵᱚᱱ ᱟᱫ ᱞᱮᱠᱷᱟᱱ ᱵᱚᱱ, ᱵᱟᱹᱜᱤ ᱞᱮᱠᱷᱟᱱ ᱵᱚᱱ, ᱵᱤᱥᱥᱚ ᱟᱹᱫᱤᱵᱟᱹᱥᱤ ᱫᱚ ᱛᱟᱦᱚᱞᱮ ᱮᱴᱟᱜ ᱵᱚᱸᱜᱟ ᱠᱚᱣᱟᱜ ᱠᱟᱛᱷᱟ ᱵᱚᱱ ᱨᱚᱲᱟ ᱠᱤ?